ᱟᱵᱚ ᱥᱯᱳᱨᱴ ᱫᱚ ᱵᱟᱲᱦᱟᱣᱟ ᱮᱢ ᱞᱟᱹᱠᱛᱤᱜ ᱠᱟᱱᱟ᱾ ᱟᱨ ᱟᱵᱚ ᱮᱴᱟᱜ ᱡᱟᱹᱛᱤ ᱠᱚ ᱞᱮᱠᱟ ᱟᱵᱚ ᱦᱚᱸ ᱥᱯᱳᱨᱴ ᱨᱮ ᱚᱱᱟ ᱯᱨᱳᱛᱥᱟᱦᱚᱱ ᱮᱢ ᱫᱚᱨᱠᱟᱨ, ᱩᱱᱠᱩ ᱩᱫᱽᱜᱟᱹᱣ ᱮᱢ ᱞᱟᱹᱠᱛᱤᱜ ᱠᱟᱱᱟ ᱪᱮ ᱚᱠᱟ ᱞᱮᱠᱟᱛᱮ ᱟᱵᱚ ᱱᱮᱥᱱᱮᱞ ᱞᱮᱵᱮᱞ ᱨᱮᱵᱚᱱ ᱠᱷᱮᱞ ᱫᱟᱲᱮᱭᱟᱜᱼᱟ᱾ ᱛᱮᱦᱮᱧ ᱵᱚᱞ ᱮᱱᱮᱡ ᱦᱚᱸᱢ ᱫᱚᱦᱚ ᱟᱠᱟᱫᱼᱟ ᱟᱨ ᱱᱚᱛᱮ ᱨᱮ ᱦᱟᱺᱰᱤ ᱵᱷᱟᱹᱴᱤ ᱯᱟᱹᱨᱣᱟᱹ ᱵᱷᱟᱹᱴᱤ ᱦᱚᱸᱢ ᱪᱟᱹᱞᱩ ᱟᱠᱟᱫᱼᱟ᱾ ᱮᱱᱠᱷᱟᱱ ᱱᱚᱣᱟᱛᱮ ᱪᱮᱫ ᱯᱨᱳᱛᱥᱟᱦᱚᱱ ᱵᱚᱱ ᱮᱢᱟ ᱠᱚ ᱠᱟᱱᱟ? ᱛᱮᱦᱮᱧ ᱟᱢᱲᱟ ᱫᱤᱯᱤᱞ ᱛᱮ ᱩᱱᱤ ᱜᱳᱞᱰ ᱢᱮᱰᱮᱞᱤᱥᱴ ᱫᱚ ᱵᱟᱭ ᱦᱩᱭ ᱫᱟᱲᱮᱭᱟᱜᱼᱟ ᱢᱤᱫᱴᱤᱡ ᱠᱩᱲᱤ ᱜᱤᱫᱽᱨᱟᱹ᱾ ᱡᱟᱦᱟᱱᱟᱜ ᱢᱤᱫᱴᱤᱡ ᱩᱫᱽᱫᱮᱥᱥᱚ ᱦᱩᱭᱩᱜ ᱫᱚᱨᱠᱟᱨ ᱪᱮ ᱱᱚᱣᱟ ᱯᱨᱳᱛᱥᱟᱦᱚᱱ ᱮᱢᱟᱭ ᱠᱷᱟᱱ ᱫᱚ ᱡᱮᱢᱚᱱ ᱛᱮ ᱚᱱᱟ ᱫᱚ ᱩᱱᱤ ᱢᱟᱲᱟᱝ ᱥᱮᱫ ᱮ ᱪᱟᱞᱟᱜ ᱢᱟ, ᱩᱱᱤᱭᱟᱜ ᱧᱩᱛᱩᱢ ᱛᱟᱭ ᱦᱩᱭᱩᱜ ᱢᱟ ᱟᱨ ᱦᱤᱡᱩᱜ ᱠᱟᱱ ᱫᱤᱱ ᱨᱮ ᱚᱱᱟ ᱛᱟᱭ ᱨᱳᱡᱽᱜᱟᱨ ᱵᱮᱱᱟᱜ ᱢᱟ᱾ ᱡᱚᱦᱟᱨ ᱜᱮ, ᱤᱧ ᱢᱚᱱᱳ ᱦᱟᱸᱥᱫᱟ, ᱟᱜᱟᱢ ᱰᱟᱦᱟᱨ ᱴᱤᱪᱟᱨ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ᱾ ᱛᱮᱦᱮᱧ ᱟᱨ ᱢᱤᱫᱴᱤᱡ ᱥᱟᱛᱟᱢ ᱟᱹᱜᱩ ᱠᱟᱛᱮᱫ ᱦᱮᱡ ᱟᱠᱟᱱᱟᱹᱧ, ᱡᱟᱦᱟᱸ ᱪᱮᱛᱟᱱ ᱨᱮ ᱪᱟᱨᱪᱟ ᱦᱩᱭᱩᱜᱼᱟ, ᱟᱯᱮ ᱠᱚᱧ ᱟᱸᱡᱚᱢ ᱟᱯᱮᱭᱟ᱾ ᱱᱚᱜᱼᱚᱭ ᱱᱟᱦᱟᱜ ᱥᱯᱳᱨᱴ ᱨᱮᱱ ᱫᱚ ᱟᱹᱰᱤ ᱜᱮ ᱨᱟᱹᱥᱠᱟᱹ ᱦᱟᱱ ᱦᱚᱲ ᱢᱮᱱᱟᱜ ᱵᱚᱱᱟ᱾ ᱵᱚᱞ ᱦᱚᱸ ᱟᱹᱰᱤ ᱥᱚᱠᱛᱚ ᱵᱚᱱ ᱮᱱᱮᱡᱼᱟ ᱟᱵᱚ ᱫᱚ, ᱟᱵᱚᱨᱮᱱ ᱠᱚᱲᱟ ᱠᱚ, ᱢᱟᱱᱮ ᱩᱱᱟᱹᱜ ᱥᱚᱠᱛᱚ ᱵᱚᱞ ᱵᱚᱱ ᱮᱱᱮᱡᱼᱟ ᱪᱮ ᱞᱟᱹᱭ ᱨᱮᱱᱟᱜ, ᱚᱱᱟ ᱫᱚ ᱞᱟᱹᱞᱟᱹᱭ ᱵᱷᱮᱜᱟᱨ ᱛᱮ ᱵᱟᱝ ᱦᱩᱭᱩᱜᱼᱟ᱾ ᱱᱚᱜᱼᱚᱭ ᱡᱷᱟᱲᱠᱷᱚᱸᱰ ᱨᱮᱢᱟ ᱜᱚᱴᱟ ᱜᱮ ᱚᱱᱟ ᱵᱚᱞ ᱮᱱᱮᱡ ᱞᱟᱹᱜᱤᱫ ᱫᱚ ᱟᱵᱚ ᱩᱲᱤᱥᱥᱟ ᱦᱟᱹᱵᱤᱡ ᱦᱚᱸᱵᱚᱱ ᱥᱮᱱᱚᱜᱼᱟ ᱛᱟᱵᱚᱱ, ᱩᱱᱟᱹᱜ ᱨᱟᱹᱥᱠᱟᱹ᱾ ᱟᱨ ᱳᱭᱮᱥᱴ ᱵᱮᱝᱜᱚᱞ ᱠᱚᱨᱮ ᱦᱚᱸ᱾ ᱟᱫᱚ ᱥᱯᱳᱨᱴ ᱦᱚᱸ ᱟᱹᱰᱤᱜᱟᱱ ᱢᱮᱱᱟᱜᱼᱟ᱾ ᱚᱱᱟ ᱚᱣᱟᱱ ᱰᱮ ᱵᱚᱞ ᱮᱱᱮᱡ ᱢᱟ ᱚᱣᱟᱱ ᱰᱮ ᱠᱚᱵᱚᱱ ᱫᱚᱦᱚ ᱦᱚᱪᱚᱭᱮᱫᱼᱟ, ᱴᱩ ᱰᱮ ᱠᱚ ᱟᱨ ᱮᱢᱟᱱ ᱠᱚ᱾ ᱟᱨ ᱚᱱᱟ ᱥᱟᱶᱛᱮ ᱱᱚᱜᱼᱚᱭ ᱱᱟᱦᱟᱜ ᱵᱤᱨ ᱠᱚᱣᱟᱜ ᱧᱩᱛᱩᱢ ᱛᱮᱦᱚᱸ ᱯᱨᱳᱜᱨᱟᱢ ᱵᱚᱱ ᱤᱭᱟᱹᱭᱮᱫᱼᱟ, ᱫᱚᱦᱚᱭᱮᱫᱼᱟ ᱵᱚᱱ, ᱟᱨ ᱚᱱᱟ ᱨᱮᱦᱚᱸ ᱥᱯᱳᱨᱴ ᱠᱚᱵᱚᱱ ᱫᱚᱦᱚᱭᱮᱫᱼᱟ᱾ ᱟᱫᱚ ᱟᱵᱚ ᱥᱯᱳᱨᱴ ᱫᱚ ᱵᱟᱲᱦᱟᱣᱟ ᱮᱢ ᱞᱟᱹᱠᱛᱤᱜ ᱠᱟᱱᱟ᱾ ᱟᱨ ᱟᱵᱚ ᱮᱴᱟᱜ ᱡᱟᱹᱛᱤ ᱠᱚ ᱞᱮᱠᱟ ᱟᱵᱚ ᱦᱚᱸ ᱥᱯᱳᱨᱴ ᱨᱮ ᱚᱱᱟ ᱯᱨᱳᱛᱥᱟᱦᱚᱱ ᱮᱢ ᱫᱚᱨᱠᱟᱨ, ᱩᱱᱠᱩ ᱩᱫᱽᱜᱟᱹᱣ ᱮᱢ ᱞᱟᱹᱠᱛᱤᱜ ᱠᱟᱱᱟ ᱪᱮ ᱚᱠᱟ ᱞᱮᱠᱟᱛᱮ ᱟᱵᱚ ᱱᱮᱥᱱᱮᱞ ᱞᱮᱵᱮᱞ ᱨᱮᱵᱚᱱ ᱠᱷᱮᱞ ᱫᱟᱲᱮᱭᱟᱜᱼᱟ, ᱟᱵᱚᱣᱟᱜ ᱪᱤᱠᱟᱹᱛᱮ ᱧᱩᱛᱩᱢ ᱦᱩᱭᱩᱜᱼᱟ᱾ ᱟᱫᱚ ᱠᱩᱠᱞᱤ ᱨᱟᱠᱟᱵ ᱠᱟᱱᱟ, ᱟᱹᱰᱤᱜᱟᱱ ᱥᱯᱳᱨᱴ ᱢᱮᱱᱟᱜᱼᱟ, ᱟᱫᱚ ᱚᱱᱟ ᱠᱚ ᱠᱷᱮᱞ ᱠᱟᱛᱮᱫ ᱪᱮ ᱚᱱᱟ ᱠᱚ ᱠᱚᱨᱟᱣ ᱦᱚᱪᱚ ᱠᱟᱛᱮᱫ ᱟᱵᱚᱨᱤᱱ ᱜᱤᱫᱽᱨᱟᱹ ᱠᱚ, ᱠᱚᱲᱟ ᱜᱤᱫᱽᱨᱟᱹ ᱠᱚ, ᱠᱩᱲᱤ ᱜᱤᱫᱽᱨᱟᱹ ᱠᱚ ᱪᱮᱫ ᱚᱱᱟ ᱱᱮᱥᱱᱮᱞ ᱞᱮᱵᱮᱞ ᱨᱮᱠᱚ ᱥᱮᱴᱮᱨ ᱫᱟᱲᱮᱭᱟᱜ ᱠᱟᱱᱟ? ᱪᱮᱫ ᱚᱱᱟ ᱠᱷᱮᱞ ᱠᱟᱛᱮᱫ ᱚᱱᱟ ᱡᱟᱦᱟᱱᱟᱜ ᱯᱨᱳᱛᱥᱟᱦᱚᱱ ᱵᱚᱱ ᱮᱢᱟ ᱠᱚ ᱠᱟᱱᱟ, ᱚᱱᱟ ᱠᱷᱮᱞ ᱠᱟᱛᱮᱫ ᱡᱟᱦᱟᱱᱟᱜ ᱧᱩᱛᱩᱢ ᱦᱩᱭᱩᱜ ᱠᱟᱱᱟ᱾ ᱡᱮᱞᱮᱠᱟ ᱱᱚᱜᱼᱚᱭ ᱱᱟᱦᱟᱜ ᱯᱨᱳᱜᱨᱟᱢ ᱠᱚ ᱦᱩᱭᱩᱜ ᱠᱟᱱᱟ, ᱥᱩᱭ ᱥᱩᱛᱟ ᱨᱮᱥ᱾ ᱟᱫᱚ ᱚᱱᱟ ᱠᱷᱮᱞ ᱠᱟᱛᱮᱫ ᱪᱮ ᱚᱱᱟ ᱟᱢᱲᱟ ᱫᱤᱯᱤᱞ, ᱜᱮᱰᱮ ᱥᱟᱵ, ᱚᱱᱠᱟᱱᱟᱜ ᱡᱟᱦᱟᱸ ᱱᱟᱦᱟᱜ ᱵᱚᱱ ᱥᱯᱳᱨᱴᱥ ᱵᱚᱱ ᱫᱚᱦᱚᱭᱮᱫᱼᱟ, ᱪᱮ ᱢᱤᱣᱡᱤᱠᱟᱞ ᱪᱮᱭᱟᱨ, ᱪᱮ ᱴᱩᱠᱩᱡ ᱫᱟᱞ, ᱚᱱᱟ ᱛᱮᱫᱚ ᱜᱳᱞᱰ ᱢᱮᱰᱮᱞᱮ ᱧᱟᱢᱟᱭ ᱪᱮ ᱱᱮᱥᱱᱟᱞ ᱞᱮᱵᱮᱞᱮ ᱪᱟᱞᱟᱜᱼᱟᱭ? ᱮᱱᱠᱷᱟᱱ ᱚᱱᱟ ᱩᱫᱽᱫᱮᱥᱥᱚ ᱱᱟᱦᱟᱜ ᱛᱟᱵᱚᱱ ᱪᱮᱫ ᱠᱟᱱᱟ, ᱚᱱᱟ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱡᱟᱦᱟᱱᱟᱜ ᱢᱤᱫᱴᱤᱡ ᱩᱫᱽᱫᱮᱥᱥᱚ ᱦᱩᱭᱩᱜ ᱫᱚᱨᱠᱟᱨ, ᱪᱮ ᱱᱚᱣᱟ ᱯᱨᱳᱛᱥᱟᱦᱚᱱ ᱮᱢᱟᱭ ᱠᱷᱟᱱ ᱫᱚ ᱡᱮᱢᱚᱱ ᱛᱮ ᱚᱱᱟ ᱫᱚ ᱩᱱᱤ ᱢᱟᱲᱟᱝ ᱥᱮᱫ ᱮ ᱪᱟᱞᱟᱜ ᱢᱟ, ᱩᱱᱤᱭᱟᱜ ᱧᱩᱛᱩᱢ ᱛᱟᱭ ᱦᱩᱭᱩᱜ ᱢᱟ, ᱟᱨ ᱦᱤᱡᱩᱜ ᱠᱟᱱ ᱫᱤᱱ ᱨᱮ ᱚᱱᱟ ᱛᱟᱭ ᱨᱳᱡᱽᱜᱟᱨ ᱵᱮᱱᱟᱜ ᱢᱟ᱾ ᱮᱱᱠᱷᱟᱱ ᱯᱟᱪᱷᱮ ᱱᱚᱣᱟ ᱛᱚ ᱡᱚᱥ ᱠᱷᱚᱡ ᱵᱟᱦᱨᱮ ᱛᱚ ᱵᱟᱭ ᱪᱟᱞᱟᱜ ᱠᱟᱱᱟ, ᱠᱷᱟᱹᱞᱤ ᱮᱱᱮᱡ ᱜᱤᱰᱤ, ᱫᱚᱦᱚ ᱜᱤᱰᱤ ᱟᱨ ᱚᱱᱟ ᱪᱮᱛᱟᱱ ᱨᱮ ᱯᱩᱭᱥᱟᱹ ᱠᱷᱚᱨᱪᱟ ᱜᱤᱰᱤ, ᱚᱱᱠᱟ ᱛᱚ ᱵᱟᱭ ᱦᱩᱭᱩᱜ ᱠᱟᱱᱟ᱾ ᱜᱮᱰᱮ ᱥᱟᱵ, ᱥᱩᱠᱨᱤ ᱥᱟᱵ, ᱱᱚᱣᱟ ᱦᱚᱸ ᱯᱨᱳᱜᱨᱟᱢ ᱠᱟᱱᱟ᱾ ᱱᱚᱣᱟᱛᱮ ᱡᱟᱦᱟᱱᱟᱜ ᱟᱡᱟᱜ ᱛᱟᱭ ᱱᱟᱯᱟᱭ ᱦᱩᱭᱩᱜᱼᱟ? ᱢᱤᱫ ᱫᱤᱱᱮ ᱠᱷᱮᱞ ᱠᱮᱜᱼᱟ, ᱞᱟᱸᱫᱟ ᱠᱮᱜᱼᱟ, ᱦᱩᱭ ᱪᱟᱵᱟᱭᱮᱱᱟ᱾ ᱛᱚ ᱟᱵᱚᱣᱟᱜ ᱥᱟᱶᱛᱟ ᱨᱮ ᱱᱚᱝᱠᱟ ᱩᱭᱦᱟᱹᱨ ᱞᱟᱹᱠᱛᱤᱜ ᱠᱟᱱᱟ ᱪᱮ ᱡᱟᱦᱟᱱᱟᱜ ᱠᱷᱮᱞ ᱜᱮᱵᱚᱱ ᱫᱚᱦᱚᱭ, ᱚᱱᱟᱛᱮ ᱟᱡᱟᱜ ᱦᱚᱸ ᱱᱟᱯᱟᱭ ᱦᱩᱭᱩᱜ ᱢᱟ᱾ ᱚᱱᱟ ᱠᱞᱟᱵᱽ ᱠᱚᱫᱚ ᱟᱹᱰᱤ ᱞᱮᱠᱟ ᱵᱚᱱ ᱫᱚᱦᱚ ᱟᱠᱟᱜᱼᱟ, ᱢᱮᱱᱠᱷᱟᱱ ᱫᱚ ᱚᱱᱟ ᱠᱞᱟᱵᱽ ᱨᱮᱱᱟᱜ ᱩᱫᱽᱫᱮᱥᱥᱚ ᱪᱮᱫ ᱠᱟᱱᱟ ᱛᱟᱭ? ᱪᱮ ᱟᱵᱚᱨᱮᱱ ᱜᱤᱫᱽᱨᱟᱹ ᱞᱟᱦᱟᱱᱛᱤᱭᱟᱜ, ᱜᱤᱫᱽᱨᱟᱹ ᱞᱟᱦᱟᱱᱛᱤ ᱦᱩᱭᱩᱜ ᱢᱟ, ᱩᱱᱤ ᱥᱯᱳᱨᱴᱥ ᱨᱮ ᱪᱟᱞᱟᱣ ᱢᱟᱭ᱾ ᱡᱮᱞᱮᱠᱟ ᱢᱮᱱ ᱜᱟᱱᱚᱜᱼᱟ, ᱱᱚᱜᱼᱚᱭ ᱱᱟᱦᱟᱜ ᱯᱷᱩᱴᱵᱚᱞ ᱵᱚᱱ ᱫᱚᱦᱚᱭᱮᱜᱼᱟ, ᱯᱷᱩᱴᱵᱚᱞ ᱢᱤᱫᱴᱤᱡ ᱠᱳᱴᱟ ᱢᱮᱱᱟᱜᱼᱟ, ᱟᱫᱚ ᱚᱱᱟᱨᱮ ᱟᱹᱰᱤ ᱱᱟᱯᱟᱭ ᱠᱚ ᱠᱷᱮᱞᱟ ᱠᱚᱲᱟ ᱜᱤᱫᱽᱨᱟᱹ ᱛᱟᱵᱚᱱ᱾ ᱚᱱᱟ ᱠᱟᱹᱢᱤ ᱠᱚ ᱵᱟᱹᱜᱤ ᱟᱛᱮᱫ ᱠᱚ ᱠᱷᱮᱞᱟ᱾ ᱪᱟᱥ ᱫᱤᱱ ᱟᱹᱰᱤ ᱞᱟᱜᱟᱛᱟᱨ ᱵᱚᱱ ᱫᱚᱦᱚᱭᱟ, ᱵᱟᱹᱫᱽ ᱠᱟᱹᱢᱤ ᱵᱟᱹᱜᱤ ᱠᱟᱛᱮᱫ, ᱠᱟᱬᱦᱟᱱ, ᱜᱟᱹᱪᱷᱟᱹᱣ, ᱦᱮᱲᱦᱮᱫ ᱮᱢᱟᱱ ᱛᱮᱢᱟᱱ ᱵᱟᱹᱜᱤ ᱠᱟᱛᱮᱫ ᱠᱚᱲᱟ ᱜᱤᱫᱽᱨᱟᱹ ᱠᱚ ᱪᱟᱞᱟᱜᱼᱟ ᱮᱠᱫᱚᱢ ᱵᱚᱞ ᱮᱱᱮᱡ᱾ ᱟᱨ ᱱᱚᱝᱠᱟ ᱦᱩᱭᱩᱜᱼᱟ, ᱚᱸᱰᱮ ᱵᱚᱞ ᱮᱱᱮᱡ ᱫᱟᱲᱮ ᱦᱚᱸᱠᱚ ᱫᱟᱲᱮᱭᱟᱜᱼᱟ ᱟᱨ ᱦᱟᱨᱟᱣ ᱦᱚᱸᱠᱚ ᱦᱟᱨᱟᱜᱼᱟ ᱚᱠᱚᱭ ᱡᱚᱦᱚᱜ᱾ ᱟᱫᱚ ᱱᱚᱣᱟ ᱨᱮ ᱧᱮᱞᱚᱜᱼᱟ, ᱡᱚᱠᱷᱚᱱ ᱜᱮ ᱱᱟᱦᱟᱜ ᱠᱚ ᱫᱟᱲᱮᱭᱮᱱᱟ, ᱛᱮᱦᱮᱧ ᱫᱚᱵᱚᱱ ᱫᱟᱲᱮ ᱟᱠᱟᱱᱟ, ᱠᱟᱹᱴᱤᱡ ᱵᱚᱱ ᱧᱩ ᱧᱚᱜᱟ ᱨᱟᱹᱥᱠᱟᱹ ᱛᱮ᱾ ᱟᱨᱦᱚᱸ ᱦᱟᱨᱟᱣ ᱮᱱᱟ ᱠᱚ, ᱴᱷᱤᱠ ᱵᱟᱭ ᱵᱩᱡᱷᱟᱹᱜ ᱠᱟᱱᱟ, ᱫᱮᱞᱟ ᱵᱚᱱ ᱧᱩ ᱧᱚᱜᱟ᱾ ᱟᱫᱚ ᱱᱚᱜᱼᱚ ᱱᱚᱝᱠᱟᱱ ᱥᱯᱳᱨᱴ ᱛᱮᱫᱚ ᱟᱠᱚᱣᱟᱜ ᱞᱟᱦᱟᱱᱛᱤ ᱦᱩᱭᱩᱜᱼᱟ? ᱛᱮᱦᱮᱧ ᱵᱚᱞ ᱮᱱᱮᱡ ᱦᱚᱸᱢ ᱫᱚᱦᱚ ᱟᱠᱟᱫᱼᱟ ᱟᱨ ᱱᱚᱛᱮ ᱨᱮ ᱦᱟᱺᱰᱤ ᱵᱷᱟᱹᱴᱤ, ᱯᱟᱹᱨᱣᱟᱹ ᱵᱷᱟᱹᱴᱤ ᱦᱚᱸᱢ ᱪᱟᱹᱞᱩ ᱟᱠᱟᱫᱼᱟ᱾ ᱮᱱᱠᱷᱟᱱ ᱱᱚᱣᱟᱛᱮ ᱪᱮᱫ ᱯᱨᱳᱛᱥᱟᱦᱚᱱ ᱵᱚᱱ ᱮᱢᱟ ᱠᱚ ᱠᱟᱱᱟ? ᱛᱮᱦᱮᱧ ᱟᱵᱚ ᱱᱚᱣᱟ ᱦᱟᱺᱰᱤ ᱧᱩ ᱯᱟᱹᱨᱣᱟᱹ ᱧᱩ ᱵᱚᱱ ᱪᱮᱫ ᱟᱠᱚ ᱠᱟᱱᱟ, ᱟᱨ ᱚᱱᱟᱛᱮ ᱚᱱᱟ ᱱᱮᱥᱱᱮᱞ ᱞᱮᱵᱮᱞ ᱨᱮ ᱠᱷᱮᱞ ᱫᱟᱲᱮᱭᱟᱜᱼᱟᱭ ᱩᱱᱤ᱾ ᱟᱢ ᱢᱟᱢ ᱯᱟᱹᱨᱠᱟᱹᱣᱮ ᱠᱟᱱ ᱫᱚ, ᱤᱧ ᱫᱚ ᱵᱚᱞᱤᱧ ᱮᱱᱮᱡ ᱠᱷᱟᱱ ᱫᱚ ᱯᱟᱹᱨᱣᱟᱹᱧ ᱧᱩᱭᱟ, ᱦᱟᱺᱰᱤᱧ ᱧᱩᱭᱟ, ᱫᱟᱲᱮᱜ ᱯᱤᱪᱷᱤ ᱪᱮ ᱦᱟᱨᱟᱜ ᱯᱤᱪᱷᱤ᱾ ᱮᱱᱠᱷᱟᱱ ᱩᱱᱤ ᱡᱩᱫᱤ ᱡᱟᱦᱟᱸ ᱨᱮ ᱪᱟᱞᱟᱜ ᱨᱮᱦᱚᱸᱭ, ᱮᱱᱠᱷᱟᱱ ᱩᱱᱤᱭᱟᱜ ᱥᱤᱞᱮᱠᱥᱚᱱ ᱛᱟᱭ ᱦᱩᱭ ᱫᱟᱲᱮᱭᱟᱜᱼᱟ᱾ ᱚᱱᱠᱟᱜᱮ ᱟᱹᱰᱤᱜᱟᱱ ᱟᱵᱚᱨᱮᱱ ᱢᱟᱦᱟᱱ ᱢᱟᱦᱟᱱ ᱯᱷᱩᱴᱵᱚᱞᱟᱨ ᱠᱚ ᱛᱟᱦᱮᱸ ᱠᱟᱱᱟ᱾ ᱧᱩᱛᱩᱢ ᱫᱚᱵᱚᱱ ᱵᱟᱲᱟᱭ ᱜᱮᱭᱟ, ᱢᱤᱫᱴᱤᱡ ᱫᱚᱠᱚ ᱢᱮᱛᱟᱭᱟ ᱵᱩᱞ ᱛᱟᱦᱮᱸᱫ, ᱟᱹᱰᱤ ᱵᱮᱥᱮ ᱠᱷᱮᱞᱟᱭ, ᱢᱮᱱᱟᱠᱚ ᱱᱚᱴᱤ ᱠᱷᱤᱞᱟᱲᱤ ᱠᱟᱴᱤᱝ ᱠᱟᱛᱮᱫ ᱮ ᱜᱳᱞ ᱞᱟᱜᱼᱟᱭ ᱟᱡᱟᱜ ᱚᱠᱛᱚ ᱨᱮ᱾ ᱢᱮᱱᱠᱷᱟᱱ ᱫᱚ ᱩᱱᱤ ᱦᱟᱺᱰᱤ ᱯᱟᱹᱨᱣᱟᱹ ᱧᱩ ᱵᱟᱭ ᱵᱟᱹᱜᱤ ᱫᱟᱲᱮᱭᱟᱫᱟ, ᱚᱱᱟ ᱠᱳᱪ ᱦᱚᱸ ᱵᱟᱭ ᱵᱮᱱᱟᱣ ᱞᱮᱱᱟ, ᱚᱯᱷᱟᱨ ᱧᱟᱢ ᱞᱮᱫ ᱜᱮᱭᱟᱭ ᱴᱟᱴᱟ ᱥᱴᱤᱞ ᱯᱟᱦᱴᱟ ᱥᱮᱱ ᱠᱷᱚᱱ ᱜᱮ᱾ ᱟᱨᱦᱚᱸ ᱚᱱᱠᱟ ᱜᱮᱠᱚ ᱛᱟᱦᱮᱸ ᱠᱟᱱᱟ᱾ ᱱᱚᱜᱼᱚ ᱱᱟ ᱡᱚᱢ ᱧᱩ ᱠᱷᱟᱹᱛᱤᱨ ᱛᱮ ᱛᱮᱦᱮᱧ ᱟᱵᱚᱨᱮᱱ ᱟᱠᱚᱣᱟᱜ ᱯᱷᱤᱭᱩᱪᱟᱨ ᱦᱚᱸ ᱵᱟᱠᱚ ᱵᱮᱱᱟᱣ ᱫᱟᱲᱮᱭᱟᱜ ᱠᱟᱱᱟ᱾ ᱮᱱᱠᱷᱟᱱ ᱱᱚᱜᱼᱚ ᱱᱚᱝᱠᱟᱱᱟᱜ ᱥᱯᱳᱨᱴ ᱫᱚ ᱫᱚᱦᱚ ᱞᱟᱹᱠᱛᱤ ᱠᱟᱱᱟ ᱪᱮ ᱚᱱᱟᱨᱮ ᱥᱩᱫᱷᱟᱹᱨ ᱟᱹᱜᱩ ᱞᱟᱹᱠᱛᱤ ᱠᱟᱱᱟ? ᱛᱮᱦᱮᱧ ᱟᱢᱲᱟ ᱫᱤᱯᱤᱞ ᱛᱮ ᱩᱱᱤ ᱜᱳᱞᱰ ᱢᱮᱰᱮᱞᱤᱥᱴ ᱫᱚ ᱵᱟᱭ ᱦᱩᱭ ᱫᱟᱲᱮᱭᱟᱜᱼᱟ ᱢᱤᱫᱴᱤᱡ ᱠᱩᱲᱤ ᱜᱤᱫᱽᱨᱟᱹ᱾ ᱮᱱᱠᱷᱟᱱ ᱚᱱᱠᱟᱱᱟᱜ ᱟᱵᱚ ᱫᱚ ᱥᱯᱳᱨᱴᱥ ᱫᱚᱦᱚ ᱫᱚᱨᱠᱟᱨ, ᱡᱟᱦᱟᱸᱛᱮ ᱱᱮᱥᱱᱮᱞ ᱞᱮᱵᱮᱞ ᱦᱟᱹᱵᱤᱡ ᱵᱚᱱ ᱯᱨᱚᱢᱳᱴ ᱫᱟᱲᱮᱭᱟᱠᱚᱣᱟ᱾ ᱡᱟᱦᱟᱸ ᱞᱮᱠᱟ ᱦᱩᱭᱩᱜ ᱠᱟᱱᱟ ᱱᱚᱣᱟ ᱟᱜ ᱥᱟᱨ ᱛᱩᱧ, ᱡᱚᱥ ᱛᱩᱧ, ᱚᱱᱟ ᱥᱟᱹᱦᱤ ᱫᱤᱥᱟ ᱨᱮ ᱪᱟᱞᱟᱜᱼᱟ᱾ ᱱᱚᱣᱟ ᱫᱟᱹᱲ ᱠᱚ ᱮᱢᱟᱱ ᱠᱚ ᱚᱱᱠᱟᱱᱟᱜ ᱡᱮᱢᱚᱱ ᱥᱯᱳᱨᱴᱥ ᱵᱚᱱ ᱫᱚᱦᱚᱭ ᱢᱟ, ᱡᱟᱦᱟᱸᱛᱮ ᱩᱱᱠᱩ ᱟᱵᱚᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚᱣᱟᱜ ᱞᱟᱭᱤᱯᱷ ᱵᱮᱱᱟᱣ ᱫᱟᱲᱮᱭᱟᱜᱼᱟ᱾ ᱟᱨ ᱚᱱᱠᱟ ᱫᱚ ᱥᱯᱳᱨᱴᱥ ᱟᱞᱚ ᱦᱩᱭᱩᱜ ᱢᱟ, ᱢᱤᱫ ᱯᱟᱦᱴᱟ ᱫᱚᱢ ᱫᱚᱦᱚ ᱟᱠᱟᱫ ᱟᱨ ᱫᱚᱥᱟᱨ ᱯᱟᱦᱴᱟ ᱫᱚ ᱚᱱᱟ ᱱᱤᱭᱚᱢ ᱨᱮᱱᱟᱜ ᱜᱮᱢ ᱩᱞᱞᱚᱝᱜᱷᱚᱱᱮᱜᱼᱟ, ᱦᱟᱺᱰᱤ ᱦᱚᱸᱢ ᱧᱩᱭᱮᱫᱼᱟ, ᱯᱟᱹᱨᱣᱟᱹ ᱦᱚᱸᱢ ᱧᱩᱭᱮᱫᱼᱟ, ᱟᱨᱦᱚᱸ ᱚᱸᱰᱮ ᱛᱟᱭᱚᱢ ᱫᱚ ᱜᱮᱢ ᱪᱟᱵᱟᱭᱮᱱ ᱠᱷᱟᱡ ᱫᱚ ᱚᱱᱛᱮ ᱨᱮᱜᱮ ᱟᱨᱦᱚᱸ ᱥᱟᱸᱰᱟᱝ ᱠᱚᱜ ᱢᱮ, ᱡᱮᱞᱮᱠᱟ ᱯᱷᱩᱴᱵᱚᱞ ᱮᱱᱮᱡ ᱨᱮ᱾ ᱟᱫᱚ ᱱᱚᱜᱼᱚ ᱱᱚᱣᱟ ᱠᱚ ᱛᱤᱱᱟᱹᱜ ᱜᱟᱯᱟᱱ ᱠᱟᱱᱟ ᱪᱮ ᱵᱟᱭ ᱜᱟᱯᱟᱱ ᱠᱟᱱᱟ, ᱪᱮ ᱱᱚᱝᱠᱟ ᱜᱮ ᱟᱵᱚ ᱫᱚ ᱫᱤᱥᱚᱢ ᱦᱚᱲ ᱵᱚᱱ ᱞᱟᱹᱭ ᱟᱠᱚᱣᱟ, ᱧᱮᱞ ᱯᱮ ᱟᱞᱮ ᱫᱚ ᱪᱮᱫ ᱞᱮᱠᱟᱞᱮ ᱮᱱᱮᱡ ᱠᱟᱱᱟ, ᱮᱠᱫᱚᱢ ᱯᱷᱩᱴᱵᱚᱞ ᱧᱩ ᱠᱟᱛᱮᱫ ᱦᱚᱸ ᱯᱷᱩᱴᱵᱚᱞ ᱞᱮ ᱮᱱᱮᱡ ᱫᱟᱲᱮᱭᱟᱜᱼᱟ, ᱧᱩ ᱠᱟᱛᱮᱫ ᱦᱚᱸ ᱠᱨᱤᱠᱮᱴ ᱞᱮ ᱮᱱᱮᱡ ᱫᱟᱲᱮᱭᱟᱜᱼᱟ᱾ ᱟᱫᱚ ᱱᱚᱝᱠᱟ ᱡᱩᱫᱤ ᱵᱚᱱ ᱠᱟᱹᱢᱤᱭᱟ ᱥᱮ, ᱦᱚᱲ ᱠᱚ ᱞᱟᱸᱫᱟ ᱟᱵᱚᱱᱟ, ᱱᱩᱠᱩᱣᱟᱜ ᱫᱚ ᱵᱩᱫᱷᱤ ᱥᱩᱫᱷᱤ ᱫᱚ ᱯᱟᱞᱮᱱ ᱵᱟᱹᱱᱩᱜ ᱟᱹᱱᱤᱡ᱾ ᱚᱱᱟ ᱛᱮᱜᱮ ᱱᱚᱝᱠᱟᱱᱟᱜ ᱯᱨᱳᱜᱨᱟᱢ ᱠᱚ ᱫᱚᱦᱚᱭᱟ᱾ ᱟᱨ ᱩᱱᱟᱹᱜ ᱫᱚ ᱫᱟᱲᱮ ᱵᱟᱹᱱᱩᱜ ᱟᱹᱱᱤᱡ, ᱡᱟᱦᱟᱸ ᱨᱮ, ᱡᱟᱦᱟᱸ ᱯᱨᱳᱜᱨᱟᱢ ᱫᱚᱦᱚ ᱠᱟᱛᱮᱫ ᱩᱱᱠᱩ ᱯᱨᱳᱛᱥᱟᱦᱚᱱ ᱧᱟᱢ ᱠᱟᱛᱮᱫ ᱦᱤᱡᱩᱜ ᱠᱟᱱ ᱫᱤᱱ ᱨᱮ ᱩᱱᱠᱩ ᱟᱠᱚᱨᱮᱱ ᱜᱤᱫᱽᱨᱟᱹ ᱛᱟᱨᱟᱠᱠᱤ ᱢᱟᱠᱚ, ᱥᱟᱨᱴᱤᱯᱷᱤᱠᱮᱴ ᱦᱚᱸ ᱵᱟᱵᱚᱱ ᱮᱢ ᱫᱟᱲᱮᱭᱟᱠᱚ ᱠᱟᱱᱟ᱾ ᱡᱮᱞᱮᱠᱟ ᱦᱩᱱᱟᱹᱝ ᱛᱮᱦᱮᱧ ᱪᱮᱥ ᱠᱷᱮᱞ ᱦᱩᱭᱩᱜᱼᱟ, ᱚᱱᱟᱨᱮ ᱥᱟᱨᱴᱤᱯᱷᱤᱠᱮᱴ ᱵᱚᱱ ᱮᱢᱟ ᱠᱚᱣᱟ, ᱮᱱᱠᱷᱟᱡ ᱠᱟᱹᱴᱤᱡ ᱩᱱᱤ ᱜᱤᱫᱽᱨᱟᱹ ᱦᱚᱸᱭ ᱢᱮᱱᱟ, ᱤᱧ ᱴᱷᱮᱱ ᱱᱤᱱᱟᱹᱜ ᱫᱷᱟᱣᱤᱧ ᱫᱟᱲᱮ ᱟᱠᱟᱱᱟ, ᱱᱚᱜᱼᱚᱭ ᱤᱧᱟᱹᱜ ᱥᱟᱨᱴᱤᱯᱷᱤᱠᱮᱴ ᱦᱚᱸᱛᱤᱧ ᱢᱮᱱᱟᱜᱼᱟ᱾ ᱟᱫᱚ ᱟᱵᱚ ᱫᱚ ᱟᱹᱛᱩ ᱚᱲᱟᱜ ᱨᱮᱜᱮ ᱮᱱᱮᱡ ᱥᱩᱢᱩᱝ ᱞᱟᱹᱜᱤᱫ ᱜᱮ ᱯᱟᱞᱮᱱ ᱵᱚᱱ ᱠᱷᱮᱞᱟ, ᱤᱱᱟᱹᱜ ᱦᱟᱹᱵᱤᱡ ᱜᱮ ᱯᱟᱞᱮᱱ ᱩᱭᱦᱟᱹᱨ ᱢᱮᱱᱟᱜᱼᱟ᱾ ᱪᱚᱴᱟᱛ ᱦᱟᱹᱵᱤᱡ ᱚᱱᱟ ᱩᱭᱦᱟᱹᱨ ᱫᱚ ᱯᱟᱞᱮᱱ ᱵᱟᱭ ᱥᱮᱴᱮᱨᱚᱜ ᱠᱟᱱᱟ᱾ ᱟᱫᱚ ᱩᱱᱟᱹᱜ ᱦᱟᱹᱵᱤᱡ ᱵᱚᱱ ᱥᱮᱴᱮᱨ ᱢᱟ ᱵᱟᱯᱫᱷᱚᱱ, ᱱᱤᱭᱟᱹ ᱜᱮ ᱟᱨᱫᱟᱥ ᱛᱟᱦᱮᱱ ᱠᱟᱱᱟ᱾ ᱟᱨ ᱱᱚᱣᱟ ᱫᱚ ᱵᱩᱜᱤ ᱢᱮᱱᱚᱜᱚᱜ ᱠᱟᱱᱟ ᱪᱮ ᱵᱟᱹᱲᱤᱡ ᱢᱮᱱᱚᱜᱚᱜ ᱠᱟᱱᱟ, ᱡᱚᱛᱚ ᱦᱚᱲ ᱜᱮᱵᱚᱱ ᱵᱤᱪᱟᱹᱨᱟ, ᱜᱟᱯᱟᱱ ᱠᱟᱱᱟ ᱪᱮ ᱵᱟᱭ ᱜᱟᱯᱟᱱ ᱠᱟᱱᱟ᱾ ᱪᱮᱫᱟᱜ ᱥᱮ ᱟᱵᱚ ᱫᱚ ᱠᱚ ᱢᱮᱱᱟ ᱪᱮ ᱩᱱᱠᱩ ᱦᱚᱱ ᱜᱟᱲᱟ ᱠᱟᱱᱟ ᱵᱚᱱ, ᱩᱱᱠᱩ ᱦᱟᱯᱲᱟᱢ ᱨᱮᱱ ᱦᱚᱱ ᱜᱟᱲᱟ ᱠᱟᱱᱟ ᱵᱚᱱ, ᱡᱟᱦᱟᱸᱭ ᱠᱚ ᱩᱭᱦᱟᱹᱨᱟ ᱟᱨ ᱵᱤᱪᱟᱹᱨᱟ᱾ ᱟᱨ ᱛᱮᱦᱮᱧ ᱡᱩᱫᱤ ᱵᱟᱵᱚᱱ ᱵᱤᱪᱟᱹᱨᱟ, ᱮᱱᱠᱷᱟᱱ ᱚᱠᱚᱭ ᱵᱤᱪᱟᱹᱨᱟ? ᱟᱡ ᱟᱨ ᱢᱤᱫ ᱦᱚᱲ ᱫᱚ ᱵᱟᱭ ᱦᱤᱡᱩᱜᱼᱟᱭ᱾ ᱱᱚᱣᱟ ᱨᱚᱨᱚᱲ ᱞᱟᱹᱜᱤᱫ ᱪᱮ ᱱᱚᱣᱟ ᱞᱟᱹᱞᱟᱹᱭ ᱞᱟᱹᱜᱤᱫ ᱫᱚ ᱟᱨ ᱢᱤᱫ ᱦᱚᱲ ᱫᱚ ᱵᱟᱭ ᱦᱤᱡᱩᱜᱼᱟᱭ᱾ ᱟᱵᱚ ᱛᱮᱜᱮ ᱩᱭᱦᱟᱹᱨ ᱦᱩᱭᱩᱜᱼᱟ᱾ ᱢᱟ ᱛᱚᱵᱮ ᱥᱟᱱᱟᱢ ᱦᱚᱲ ᱜᱮᱵᱚᱱ ᱩᱭᱦᱟᱹᱨᱟ᱾ ᱛᱮᱦᱮᱧ ᱱᱤᱱᱟᱹᱜ ᱢᱮᱱ ᱠᱟᱛᱮ ᱜᱮ ᱥᱟᱱᱟᱢ ᱠᱚ ᱡᱚᱦᱟᱨ᱾